ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ 5th ᱥᱮᱢ ᱯᱮᱯᱟᱨ DSC 2 Santali poetry literature ᱠᱷᱚᱱ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱥᱮᱫᱟᱭ ᱚᱱᱚᱬᱦᱮ ᱫᱚ ᱚᱠᱚᱭᱮ ᱚᱞ ᱟᱠᱟᱫᱟ? ᱛᱮᱞᱟ ᱵᱷᱚᱡᱽᱨᱟᱭ ᱦᱮᱢᱵᱨᱚᱢᱮ ᱚᱞ ᱟᱠᱟᱫᱟ᱾ ᱤᱱᱟᱹ ᱛᱟᱭᱚᱢ ᱥᱮᱛᱟ ᱚᱱᱚᱬᱦᱮ ᱫᱚ ᱚᱠᱚᱭᱮ ᱚᱞ ᱟᱠᱟᱫᱟ? ᱛᱮᱞᱟ ᱯᱟᱣᱩᱞ ᱡᱩᱡᱷᱟᱹᱨ ᱥᱚᱨᱮᱱᱮ ᱚᱞ ᱟᱠᱟᱫᱟ᱾ ᱞᱟᱦᱟᱜ ᱦᱚᱨ ᱨᱮ ᱚᱱᱚᱬᱦᱮ ᱫᱚ ᱚᱠᱚᱭᱮ ᱚᱞ ᱟᱠᱟᱫᱟ? ᱛᱮᱞᱟ ᱥᱟᱨᱚᱫᱟ ᱯᱨᱚᱥᱟᱫᱽ ᱠᱤᱥᱠᱩᱭ ᱚᱞ ᱟᱠᱟᱫᱟ᱾ ᱱᱮᱠᱥᱴ ᱠᱚᱥᱪᱮᱱ, ᱥᱮᱸᱜᱮᱞ ᱦᱚᱵᱚᱨ ᱠᱟᱛᱮᱧ ᱫᱟᱬᱟᱱ ᱠᱟᱱᱟ ᱚᱱᱚᱬᱦᱮ ᱫᱚ ᱚᱠᱚᱭᱮ ᱚᱞ ᱟᱠᱟᱫᱟ? ᱛᱮᱞᱟ ᱴᱷᱟᱠᱩᱨ ᱯᱨᱚᱥᱟᱫᱽ ᱢᱩᱨᱢᱩᱭ ᱚᱞ ᱟᱠᱟᱫᱟ᱾ 100 ᱥᱮᱨᱢᱟ ᱨᱮᱱᱟᱜ ᱚᱱᱚᱬᱦᱮ ᱯᱩᱛᱷᱤ ᱫᱚ ᱚᱠᱚᱭ ᱦᱚᱛᱮᱛᱮ ᱥᱟᱯᱲᱟᱣ ᱟᱠᱟᱱᱟ? ᱛᱮᱞᱟ ᱰᱚᱠᱴᱚᱨ ᱥᱩᱦᱨᱤᱛ ᱠᱩᱢᱟᱨ ᱵᱷᱳᱣᱢᱤᱠ ᱦᱚᱛᱮᱛᱮ ᱥᱟᱯᱲᱟᱣ ᱟᱠᱟᱱᱟ᱾ ᱠᱚᱵᱤ ᱜᱩᱨᱩ ᱫᱚ ᱚᱠᱚᱭ ᱠᱚ ᱢᱮᱛᱟᱭᱟ? ᱛᱮᱞᱟ ᱥᱟᱹᱫᱷᱩ ᱨᱟᱢᱪᱟᱸᱫᱽ ᱢᱩᱨᱢᱩ ᱠᱚ ᱢᱮᱛᱟᱭᱟ᱾ ᱴᱚᱴᱠᱚ ᱢᱚᱞᱚᱝ ᱫᱚ ᱚᱠᱚᱭ ᱠᱚ ᱢᱮᱛᱟᱭᱟ? ᱛᱮᱞᱟ ᱥᱟᱨᱚᱫᱟ ᱯᱨᱚᱥᱟᱫᱽ ᱠᱤᱥᱠᱩ ᱠᱚ ᱢᱮᱛᱟᱭᱟ᱾ ᱴᱷᱟᱠᱩᱨ ᱯᱨᱚᱥᱟᱫᱽ ᱢᱩᱨᱢᱩᱣᱟᱜ ᱡᱟᱱᱟᱢ ᱫᱚ ᱚᱠᱟᱨᱮ ᱦᱩᱭ ᱞᱮᱱ ᱛᱟᱦᱮᱸ ᱠᱟᱱᱟ? ᱛᱮᱞᱟ ᱞᱳᱣᱟᱰᱤ ᱟᱛᱳ ᱨᱮ ᱦᱩᱭ ᱞᱮᱱ ᱛᱟᱦᱮᱸ ᱠᱟᱱᱟ᱾ ᱵᱷᱚᱡᱽᱨᱟᱭ ᱦᱮᱢᱵᱨᱚᱢᱟᱜ ᱡᱟᱱᱟᱢ ᱫᱚ ᱚᱠᱟᱨᱮ ᱦᱩᱭ ᱞᱮᱱ ᱠᱟᱱ ᱛᱟᱦᱮᱸ ᱠᱟᱱᱟ? ᱛᱮᱞᱟ ᱱᱚᱣᱟᱯᱟᱲᱟ ᱟᱛᱳ ᱨᱮ ᱦᱩᱭ ᱞᱮᱱ ᱠᱟᱱ ᱛᱟᱦᱮᱸ ᱠᱟᱱᱟ᱾ ᱜᱩᱛᱩᱞ ᱠᱷᱟᱜ ᱥᱮᱨᱮᱧ ᱯᱩᱛᱷᱤ ᱫᱚ ᱛᱤᱥ ᱟᱨ ᱚᱠᱚᱭ ᱦᱚᱛᱮᱡ ᱛᱮ ᱛᱩᱢᱟᱹᱞ ᱟᱠᱟᱱᱟ? ᱛᱮᱞᱟ 1990 ᱥᱟᱞ ᱨᱮ ᱜᱳᱣᱨᱚᱪᱚᱱᱫᱨᱚ ᱢᱩᱨᱢᱩ ᱦᱚᱛᱮᱡ ᱛᱮ ᱛᱩᱢᱟᱹᱞ ᱟᱠᱟᱱᱟ᱾ ᱵᱟᱦᱟ ᱰᱟᱹᱞᱩᱣᱟᱹ ᱚᱱᱚᱬᱦᱮ ᱯᱩᱛᱷᱤ ᱨᱮᱱ ᱚᱱᱚᱬᱦᱤᱭᱟᱹ ᱫᱚ ᱚᱠᱚᱭ ᱟᱨ ᱛᱤᱥ ᱩᱪᱷᱟᱹᱱ ᱟᱠᱟᱱᱟ? ᱛᱮᱞᱟ ᱚᱱᱚᱬᱦᱤᱭᱟᱹ ᱫᱚ ᱯᱟᱣᱩᱞ ᱡᱩᱡᱷᱟᱹᱨ ᱥᱚᱨᱮᱱ ᱟᱨ 1936 ᱥᱟᱞ ᱨᱮ ᱱᱚᱣᱟ ᱫᱚ ᱩᱪᱷᱟᱹᱱ ᱟᱠᱟᱱᱟ᱾ ᱥᱟᱨᱚᱫᱟ ᱯᱨᱚᱥᱟᱫᱽ ᱠᱤᱥᱠᱩ ᱨᱮᱱ ᱜᱚ ᱵᱟᱵᱟᱣᱟᱜ ᱧᱩᱛᱩᱢ ᱫᱚ ᱪᱮᱫ ᱠᱟᱱ ᱛᱟᱹᱠᱤᱱᱟ? ᱛᱮᱞᱟ ᱵᱟᱵᱟᱣᱟᱜ ᱧᱩᱛᱩᱢ ᱫᱚ ᱪᱚᱨᱚᱱ ᱠᱤᱥᱠᱩ ᱟᱨ ᱟᱭᱳᱣᱟᱜ ᱫᱚ ᱫᱷᱚᱱᱢᱚᱱᱤ ᱠᱤᱥᱠᱩ᱾ ᱵᱷᱚᱡᱽᱨᱟᱭ ᱦᱮᱢᱵᱨᱚᱢ ᱨᱮᱱ ᱮᱸᱜᱟᱛ ᱟᱯᱟᱛ ᱫᱚ ᱚᱠᱚᱭ ᱠᱟᱱᱟ ᱠᱤᱱ? ᱛᱮᱞᱟ ᱟᱯᱟᱛ ᱫᱚ ᱥᱤᱝᱨᱟᱹᱭ ᱦᱮᱢᱵᱨᱚᱢ ᱟᱨ ᱮᱸᱜᱟᱛ ᱫᱚ ᱦᱤᱨᱟ ᱫᱮᱵᱤ ᱦᱮᱢᱵᱨᱚᱢ᱾ ᱤᱱᱟᱹ ᱛᱟᱭᱚᱢ ᱜᱳᱨᱟᱪᱟᱸᱫᱽ ᱢᱩᱨᱢᱩ ᱨᱮᱱ ᱮᱸᱜᱟᱛ ᱟᱯᱟᱛ ᱫᱚ ᱚᱠᱚᱭ ᱠᱟᱱᱟ ᱠᱤᱱ? ᱛᱮᱞᱟ ᱜᱚᱝᱜᱟᱨᱟᱢ ᱢᱩᱨᱢᱩ ᱟᱨ ᱵᱟᱥᱤᱵᱟᱞᱟ ᱢᱩᱨᱢᱩ᱾ ᱴᱷᱟᱠᱩᱨ ᱯᱨᱚᱥᱟᱫᱽ ᱢᱩᱨᱢᱩ ᱨᱮᱱ ᱟᱡ ᱜᱚ ᱵᱟᱵᱟ ᱫᱚ ᱚᱠᱚᱭ ᱠᱟᱱᱟ ᱠᱤᱱ? ᱛᱮᱞᱟ ᱟᱡ ᱵᱟᱵᱟ ᱫᱚ ᱪᱷᱳᱴᱨᱟᱭ ᱢᱩᱨᱢᱩ ᱟᱨ ᱟᱡ ᱟᱭᱳ ᱫᱚ ᱨᱩᱠᱢᱤᱱᱤ ᱢᱩᱨᱢᱩ᱾ ᱤᱝᱨᱮᱡᱽ ᱠᱚᱫᱚ ᱛᱤᱱᱟᱹᱜ ᱥᱮᱨᱢᱟ ᱵᱷᱟᱨᱚᱛ ᱯᱷᱩᱨᱜᱟᱹᱞ ᱞᱟᱦᱟ ᱨᱟᱡᱽᱟᱹᱨᱤ ᱠᱚ ᱪᱟᱞᱟᱣ ᱞᱮᱫᱟ? ᱛᱮᱞᱟ 200 ᱥᱮᱨᱢᱟ᱾ ᱚᱱᱚᱬᱦᱤᱭᱟᱹ ᱴᱷᱟᱠᱩᱨ ᱯᱨᱚᱥᱟᱫᱽ ᱢᱩᱨᱢᱩᱣᱟᱜ ᱡᱟᱱᱟᱢ ᱢᱟᱦᱟ ᱫᱚ ᱛᱤᱥ ᱠᱟᱱᱟ? ᱛᱮᱞᱟ 2 ᱡᱟᱱᱩᱣᱟᱨᱤ 1931 ᱥᱟᱞ᱾ ᱚᱱᱚᱬᱦᱤᱭᱟᱹ ᱵᱷᱚᱡᱽᱨᱟᱭ ᱫᱚ ᱚᱠᱟ ᱯᱟᱹᱨᱤᱥ ᱨᱮᱱ ᱦᱚᱲ ᱠᱟᱱᱟᱭ? ᱛᱮᱞᱟ ᱦᱮᱢᱵᱨᱚᱢ ᱯᱟᱹᱨᱤᱥ ᱨᱮᱱ ᱦᱚᱲ ᱠᱟᱱᱟᱭ᱾ ᱫᱮᱵ ᱫᱮᱵᱟᱞᱳᱠ ᱠᱚᱨᱮᱱ ᱜᱚᱰᱮᱛ ᱫᱚ ᱚᱠᱚᱭᱮ ᱛᱟᱦᱮᱸ ᱠᱟᱱᱟᱭ? ᱛᱮᱞᱟ ᱢᱟᱨᱟᱝ ᱵᱩᱨᱩᱭᱮ ᱛᱟᱦᱮᱸ ᱠᱟᱱᱟᱭ᱾ ᱥᱟᱨᱚᱫᱟ ᱯᱨᱚᱥᱟᱫᱽ ᱠᱤᱥᱠᱩ ᱚᱞ ᱟᱠᱟᱫ ᱢᱤᱫᱴᱟᱝ ᱚᱱᱚᱬᱦᱮ ᱨᱮᱭᱟᱜ ᱧᱩᱛᱩᱢ ᱚᱞ ᱢᱮ᱾ ᱛᱮᱞᱟ ᱟᱹᱭᱠᱟᱹᱣ᱾ ᱧᱩᱛ ᱫᱤᱥᱚᱢ ᱠᱷᱚᱱ ᱢᱟᱨᱥᱟᱞ ᱛᱟᱞᱟ, ᱫᱷᱟᱹᱨᱛᱤ ᱫᱷᱩᱲᱤᱭᱟᱹ ᱠᱚ ᱚᱢᱚᱱ ᱡᱟᱞᱟ᱾ ᱱᱚᱣᱟ ᱛᱷᱟᱨ ᱫᱚ ᱚᱠᱟ ᱚᱱᱚᱬᱦᱮ ᱨᱮᱭᱟᱜ ᱠᱟᱱᱟ? ᱛᱮᱞᱟ ᱥᱮᱫᱟᱭ ᱚᱱᱚᱬᱦᱮ ᱨᱮᱭᱟᱜ ᱠᱟᱱᱟ, ᱚᱞ ᱟᱠᱟᱫᱟᱭ ᱵᱷᱚᱡᱽᱨᱟᱭ ᱦᱮᱢᱵᱨᱚᱢ᱾ ᱥᱟᱹᱫᱷᱩ ᱨᱟᱢᱪᱟᱸᱫᱽ ᱢᱩᱨᱢᱩ ᱚᱞ ᱟᱠᱟᱫ ᱢᱤᱫᱴᱟᱝ ᱚᱱᱚᱬᱦᱮ ᱨᱮᱭᱟᱜ ᱧᱩᱛᱩᱢ ᱚᱞ ᱢᱮ᱾ ᱛᱮᱞᱟ ᱞᱤᱴᱟᱹ ᱜᱚᱰᱮᱛ᱾ ᱥᱩᱦᱨᱤᱛ ᱠᱩᱢᱟᱨ ᱵᱷᱳᱣᱢᱤᱠ ᱫᱚ ᱚᱠᱟ ᱚᱱᱚᱬᱦᱮ ᱯᱩᱛᱷᱤ ᱥᱟᱯᱲᱟᱣ ᱟᱠᱟᱫᱟᱭ? ᱛᱮᱞᱟ 100 ᱥᱮᱨᱢᱟ ᱨᱮᱱᱟᱜ ᱚᱱᱚᱬᱦᱮ ᱯᱩᱛᱷᱤ ᱥᱟᱯᱲᱟᱣ ᱟᱠᱟᱫᱟᱭ᱾ ᱚᱱᱚᱬᱦᱤᱭᱟᱹ ᱥᱟᱹᱫᱷᱩ ᱨᱟᱢᱪᱟᱸᱫᱽ ᱢᱩᱨᱢᱩᱣᱟᱜ ᱜᱚ ᱵᱟᱵᱟᱣᱟᱜ ᱧᱩᱛᱩᱢ ᱚᱞ ᱢᱮ᱾ ᱛᱮᱞᱟ ᱵᱟᱵᱟᱣᱟᱜ ᱧᱩᱛᱩᱢ ᱢᱳᱦᱚᱱ ᱢᱩᱨᱢᱩ ᱟᱨ ᱟᱭᱳᱣᱟᱜ ᱧᱩᱛᱩᱢ ᱠᱩᱱᱤ ᱢᱩᱨᱢᱩ᱾ ᱯᱟᱣᱩᱞ ᱡᱩᱡᱷᱟᱹᱨ ᱥᱚᱨᱮᱱ ᱨᱮᱱ ᱜᱚ ᱵᱟᱵᱟᱣᱟᱜ ᱧᱩᱛᱩᱢ ᱚᱞ ᱢᱮ᱾ ᱛᱮᱞᱟ ᱵᱟᱵᱟᱣᱟᱜ ᱧᱩᱛᱩᱢ ᱢᱩᱱᱥᱤ ᱯᱷᱟᱹᱜᱩ ᱥᱚᱨᱮᱱ ᱟᱨ ᱟᱭᱳᱣᱟᱜ ᱧᱩᱛᱩᱢ ᱫᱚ ᱵᱟᱰᱟᱭ ᱵᱟᱹᱱᱩᱜᱼᱟ᱾ ᱴᱷᱟᱠᱩᱨ ᱯᱨᱚᱥᱟᱫᱽ ᱢᱩᱨᱢᱩ ᱫᱚ ᱚᱠᱟᱨᱮ ᱟᱨ ᱛᱤᱥᱮ ᱡᱟᱱᱟᱢ ᱞᱮᱱᱟᱭ? ᱛᱮᱞᱟ ᱞᱳᱣᱟᱰᱤ ᱟᱛᱳ 1931 ᱥᱟᱞ ᱨᱮᱱᱟᱜ 2 ᱡᱟᱱᱩᱣᱟᱨᱤ ᱦᱤᱞᱳᱜ ᱮ ᱡᱟᱱᱟᱢ ᱞᱮᱱᱟ᱾ ᱥᱟᱨᱚᱫᱟ ᱯᱨᱚᱥᱟᱫᱽ ᱠᱤᱥᱠᱩ ᱫᱚ ᱚᱠᱟᱨᱮ ᱟᱨ ᱛᱤᱥᱮ ᱡᱟᱱᱟᱢ ᱞᱮᱱᱟᱭ? ᱛᱮᱞᱟ ᱵᱟᱸᱥ ᱯᱟᱦᱟᱲᱤ ᱟᱛᱳ 1959 ᱥᱟᱞ ᱨᱮᱱᱟᱜ 11 ᱡᱟᱱᱩᱣᱟᱨᱤ ᱦᱤᱞᱳᱜ ᱮ ᱡᱟᱱᱟᱢ ᱞᱮᱱᱟ᱾ ᱜᱳᱨᱟᱪᱟᱸᱫᱽ ᱢᱩᱨᱢᱩ ᱫᱚ ᱚᱠᱟᱨᱮ ᱟᱨ ᱛᱤᱥᱮ ᱡᱟᱱᱟᱢ ᱞᱮᱱᱟᱭ? ᱛᱮᱞᱟ 1962 ᱥᱟᱞ ᱨᱮᱱᱟᱜ 8 ᱢᱮ ᱵᱟᱱᱥᱚᱞ ᱟᱛᱳ ᱨᱮᱭ ᱡᱟᱱᱟᱢ ᱞᱮᱱᱟ᱾ ᱱᱮᱠᱥᱴ ᱠᱚᱥᱪᱮᱱ, ᱵᱷᱩᱨᱠᱟᱹ ᱤᱯᱤᱞ ᱚᱱᱚᱬᱦᱮ ᱯᱩᱛᱷᱤ ᱫᱚ ᱚᱠᱚᱭ ᱚᱱᱚᱬᱦᱤᱭᱟᱹᱣᱟᱜ ᱜᱟᱵᱟᱱ ᱠᱟᱱᱟ? ᱛᱮᱞᱟ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱜᱟᱵᱟᱱ ᱠᱟᱱᱟ᱾ ᱥᱮᱛᱟᱜ ᱚᱱᱚᱬᱦᱮ ᱫᱚ ᱚᱠᱟ ᱯᱩᱛᱷᱤ ᱠᱷᱚᱱ ᱦᱟᱛᱟᱣ ᱟᱠᱟᱱᱟ? ᱛᱮᱞᱟ ᱵᱟᱦᱟ ᱰᱟᱹᱞᱩᱣᱟᱹ ᱠᱷᱚᱱ ᱦᱟᱛᱟᱣ ᱟᱠᱟᱱᱟ᱾ ᱟᱥᱢᱟᱱᱤ ᱨᱮᱫᱚ ᱪᱤᱞᱤ ᱠᱚ ᱢᱟᱸᱰᱮᱨ ᱮᱱᱟ? ᱛᱮᱞᱟ ᱫᱮᱵᱽ ᱠᱚ ᱢᱟᱸᱰᱮᱨ ᱮᱱᱟ᱾ 100 ᱥᱮᱨᱢᱟ ᱨᱮᱱᱟᱜ ᱚᱱᱚᱬᱦᱮ ᱫᱚ ᱛᱤᱱᱟᱹᱜ ᱥᱟᱞ ᱨᱮ ᱪᱷᱟᱯᱟ ᱥᱚᱫᱚᱨ ᱟᱠᱟᱱᱟ? ᱛᱮᱞᱟ 1993 ᱥᱟᱞ ᱨᱮ ᱪᱷᱟᱯᱟ ᱥᱚᱫᱚᱨ ᱟᱠᱟᱱᱟ᱾ ᱞᱤᱴᱟᱹ ᱜᱚᱰᱮᱛ ᱚᱱᱚᱬᱦᱮ ᱯᱩᱛᱷᱤ ᱫᱚ ᱚᱠᱚᱭ ᱚᱱᱚᱬᱦᱤᱭᱟᱹᱣᱟᱜ ᱜᱟᱵᱟᱱ ᱠᱟᱱᱟ? ᱛᱮᱞᱟ ᱥᱟᱹᱫᱷᱩ ᱨᱟᱢᱪᱟᱸᱫᱽ ᱢᱩᱨᱢᱩ 1979 ᱥᱟᱞ ᱨᱮ ᱚᱞ ᱟᱠᱟᱫᱼᱟᱭ᱾ ᱵᱤᱱᱛᱤ ᱫᱚ ᱛᱤᱱᱟᱹᱜ ᱞᱮᱠᱟᱱᱟᱜ? ᱛᱩᱨᱩᱭ ᱞᱮᱠᱟᱱᱟᱜ᱾ ᱞᱤᱴᱟᱹ ᱫᱚ ᱚᱠᱚᱭᱮ ᱛᱟᱦᱮᱸ ᱠᱟᱱᱟ? ᱛᱮᱞᱟ ᱢᱟᱨᱟᱝ ᱵᱩᱨᱩᱭᱮ ᱛᱟᱦᱮᱸ ᱠᱟᱱᱟ᱾ ᱠᱚᱵᱤ ᱜᱩᱨᱩ ᱫᱚ ᱚᱠᱚᱭ ᱠᱚ ᱢᱮᱛᱟᱭᱟ? ᱛᱮᱞᱟ ᱥᱟᱹᱫᱷᱩ ᱨᱟᱢᱪᱟᱸᱫᱽ ᱢᱩᱨᱢᱩ ᱠᱚ ᱢᱮᱛᱟᱭᱟ᱾ ᱪᱚᱴ ᱪᱩᱲᱤ ᱩᱱ ᱫᱟᱥᱱᱟ ᱠᱷᱚᱱᱟᱜ ᱯᱤᱠᱟᱹᱨ ᱡᱩᱲᱤ ᱫᱚ ᱦᱚᱭᱚ ᱦᱚᱭᱚ, ᱪᱟᱸᱫᱚᱭ ᱨᱟᱠᱟᱵ ᱛᱮ ᱛᱤᱱᱨᱮ ᱟᱸᱜᱟ, ᱧᱟᱯᱟᱢ ᱠᱤᱱ ᱩᱱ ᱪᱩᱯᱩᱨᱤᱭᱟᱹ᱾ ᱱᱚᱣᱟ ᱛᱷᱟᱨ ᱫᱚ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱛᱮᱞᱟ ᱵᱷᱚᱡᱽᱨᱟᱭ ᱦᱮᱢᱵᱨᱚᱢᱟᱜ ᱚᱞ ᱥᱮᱫᱟᱭ ᱚᱱᱚᱬᱦᱮ ᱠᱷᱚᱱ ᱦᱟᱛᱟᱣ ᱟᱠᱟᱱᱟ᱾ ᱥᱮᱛᱟᱜ ᱚᱱᱚᱬᱦᱮ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ ᱯᱟᱣᱩᱞ ᱡᱩᱡᱷᱟᱹᱨ ᱥᱚᱨᱮᱱᱮ ᱚᱞ ᱟᱠᱟᱫᱼᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱫᱚ ᱚᱠᱟ ᱯᱚᱱᱚᱛ ᱨᱮ? ᱛᱮᱞᱟ ᱯᱚᱥᱪᱤᱢ ᱢᱮᱫᱽᱱᱤᱯᱩᱨ ᱯᱚᱱᱚᱛ ᱨᱮ᱾ ᱚᱨᱡᱩᱱ ᱪᱚᱨᱚᱱ ᱦᱮᱢᱵᱨᱚᱢᱟᱜ ᱡᱟᱱᱟᱢ ᱫᱚ ᱛᱤᱥ ᱠᱟᱱᱟ? ᱛᱮᱞᱟ 1952 ᱥᱟᱞ 1 ᱮᱯᱨᱤᱞ᱾ ᱯᱟᱣᱩᱞ ᱡᱩᱡᱷᱟᱹᱨ ᱥᱚᱨᱮᱱ ᱫᱚ ᱚᱠᱟ ᱯᱚᱱᱚᱛ ᱨᱮᱱ ᱦᱚᱲᱮ ᱛᱟᱦᱮᱸ ᱠᱟᱱᱟ? ᱛᱮᱞᱟ ᱥᱟᱱᱛᱟᱞ ᱯᱚᱨᱜᱚᱱᱟ ᱥᱟᱦᱮᱵᱽᱜᱚᱸᱡᱽ ᱯᱚᱱᱚᱛ ᱨᱮᱱ ᱦᱚᱲᱮ ᱛᱟᱦᱮᱸ ᱠᱟᱱᱟ᱾ ᱜᱳᱣᱨᱚᱪᱚᱱᱫᱨᱚ ᱢᱩᱨᱢᱩᱣᱟᱜ ᱡᱟᱱᱟᱢ ᱫᱚ ᱛᱤᱱᱟᱹᱜ ᱥᱟᱞ ᱨᱮ ᱦᱩᱭ ᱞᱮᱱᱟ? ᱛᱮᱞᱟ 1955 ᱥᱟᱞ ᱨᱮᱱᱟᱜ 3 ᱢᱟᱨᱪ ᱦᱤᱞᱳᱜ ᱮ ᱡᱟᱱᱟᱢ ᱞᱮᱱᱟ᱾ ᱥᱮᱛᱟᱜ ᱚᱱᱚᱬᱦᱮ ᱛᱟᱞᱟᱛᱮ ᱚᱱᱚᱬᱦᱤᱭᱟᱹ ᱚᱠᱚᱭ ᱠᱚᱭ ᱵᱮᱨᱮᱫ ᱮᱫ ᱠᱚᱣᱟ? ᱛᱮᱞᱟ ᱢᱟᱹᱱᱢᱤ ᱠᱚᱭ ᱵᱮᱨᱮᱫ ᱮᱫ ᱠᱚᱣᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾